ᱡᱚᱦᱟᱨ ᱜᱮ ᱥᱟᱱᱟᱢ ᱠᱚ, ᱜᱩᱰ ᱢᱚᱨᱱᱤᱝ᱾ ᱟᱯᱮ ᱡᱚᱛᱚ ᱠᱚ ᱛᱮᱦᱮᱧ ᱟᱨ ᱢᱤᱫ ᱛᱮᱦᱮᱧᱟᱜ ᱱᱚᱣᱟ ᱱᱤᱭᱟᱹ ᱵᱞᱚᱜ ᱨᱮ ᱥᱟᱹᱜᱩᱱ ᱫᱟᱨᱟᱢ᱾ ᱛᱚ ᱱᱤᱛᱚᱜ ᱥᱮᱛᱟᱜ ᱥᱮᱛᱟᱜ ᱴᱟᱭᱤᱢ ᱠᱟᱱᱟ ᱟᱨ ᱴᱟᱭᱤᱢ ᱦᱩᱭᱩᱜ ᱠᱟᱱᱟ, ᱴᱟᱭᱤᱢ ᱦᱩᱭᱩᱜ ᱠᱟᱱᱟ 9:13᱾ ᱛᱚ ᱱᱤᱛᱚᱜ ᱱᱟᱦᱟᱜ ᱪᱟᱞᱟᱣ ᱦᱩᱭᱩᱜ ᱠᱟᱱᱟ ᱠᱟᱹᱴᱤᱡ ᱵᱟᱡᱟᱨ ᱥᱮᱱ ᱟᱨ ᱩᱛᱩ ᱠᱚ ᱱᱟᱦᱟᱜ ᱠᱤᱨᱤᱧ ᱟᱹᱜᱩ ᱦᱩᱭᱩᱜ ᱠᱟᱱᱟ᱾ ᱟᱨ ᱵᱟᱦᱨᱮ ᱨᱮ ᱥᱮ ᱥᱚᱠᱛᱚᱭ ᱫᱟᱜᱮᱜᱼᱟ, ᱥᱚᱠᱛᱚ ᱡᱷᱤᱯᱤ ᱫᱟᱜᱮᱜᱼᱟᱭ᱾ ᱛᱚ ᱦᱚᱞᱟ ᱠᱷᱚᱱᱟᱜ ᱜᱮ ᱯᱩᱨᱟᱹᱭ ᱫᱟᱜᱮᱜᱼᱟ ᱟᱨ ᱛᱮᱦᱮᱧ ᱦᱚᱸ ᱫᱟᱜᱮᱫ ᱜᱮ, ᱥᱮᱛᱟᱜ ᱠᱷᱚᱱ ᱱᱟᱥᱮ ᱦᱚᱸ ᱵᱟᱭ ᱟᱹᱥᱩᱲ ᱟᱠᱟᱫ, ᱟᱹᱥᱩᱲ ᱜᱮ ᱯᱩᱨᱟᱹᱭ ᱫᱟᱜᱮᱜᱼᱟ᱾ ᱡᱷᱤᱯᱤᱨ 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 ᱟᱨ ᱥᱤᱫᱷᱟᱹ ᱢᱟ ᱵᱟᱭ ᱫᱟᱜᱟ, ᱱᱚᱜᱼᱚ ᱱᱚᱝᱠᱟ ᱛᱮᱨᱪᱷᱟᱭ ᱫᱟᱜᱮᱜᱼᱟ, ᱛᱚ ᱯᱩᱨᱟᱹᱢ ᱞᱚᱦᱚᱫᱚᱜᱼᱟ ᱚᱱᱟ᱾ ᱛᱚ ᱚᱱᱟᱜᱮ ᱱᱟᱦᱟᱜ, ᱛᱚ ᱱᱤᱛᱚᱜ ᱠᱟᱹᱴᱤᱡ ᱪᱟᱞᱟᱣ ᱦᱩᱭᱩᱜ ᱠᱟᱱᱟ ᱵᱟᱡᱟᱨ ᱥᱮᱱ ᱟᱨ ᱢᱟᱱᱮ ᱢᱟᱨᱠᱮᱴ ᱥᱮᱱ, ᱩᱛᱩ ᱢᱟᱨᱠᱮᱴ ᱥᱮᱱ ᱦᱟᱸᱜ᱾ ᱟᱨ ᱢᱟᱨᱟᱝ ᱵᱤᱴᱤ ᱞᱟᱹᱭᱮᱫᱼᱟᱭ ᱤᱪᱟᱹᱜ ᱦᱟᱹᱠᱩ ᱵᱚᱱ ᱡᱚᱢ ᱠᱚᱣᱟ, ᱛᱚ ᱤᱪᱟᱹᱜ ᱦᱟᱹᱠᱩ ᱠᱚ ᱧᱟᱢᱚᱜᱼᱟ ᱪᱮ ᱵᱟᱠᱚ ᱧᱟᱢᱚᱜᱼᱟ ᱠᱚ, ᱛᱚ ᱚᱱᱟᱜᱮ ᱱᱟᱦᱟᱜ ᱩᱱᱠᱩ ᱧᱮᱞ ᱛᱚᱨᱟ ᱦᱩᱭᱩᱜᱼᱟ ᱱᱟᱦᱟᱜ᱾ ᱟᱨ ᱟᱹᱰᱤᱜᱟᱱ ᱱᱚᱝᱠᱟ ᱱᱟᱦᱟᱜ ᱨᱟᱥᱚᱱ ᱥᱟᱢᱟᱱ ᱠᱚ ᱱᱟᱦᱟᱜ ᱪᱟᱵᱟ ᱟᱠᱟᱱᱟ ᱱᱟᱦᱟᱜ, ᱨᱟᱥᱚᱱ ᱥᱟᱢᱟᱱ ᱠᱚ ᱪᱟᱵᱟ ᱟᱠᱟᱱᱟ, ᱡᱟᱦᱟᱸ ᱫᱚ ᱱᱟᱦᱟᱜ ᱪᱤᱱᱤ ᱠᱚ ᱪᱟᱵᱟ ᱟᱠᱟᱱᱟ ᱟᱨ ᱪᱤᱱᱤ ᱠᱚ ᱱᱟᱦᱟᱜ, ᱛᱟᱨᱯᱚᱨᱮ ᱚᱱᱠᱟ ᱦᱚᱯᱚᱱ ᱵᱤᱴᱤ ᱦᱚᱸ ᱛᱮᱦᱮᱧ ᱥᱠᱩᱞ ᱛᱟᱭ ᱪᱷᱩᱴᱤ ᱜᱮᱭᱟ, ᱛᱚ ᱟᱫᱚᱭ ᱢᱮᱱ ᱠᱮᱜᱼᱟᱭ, "ᱪᱚᱞᱚ ᱛᱚᱵᱮ ᱫᱟᱬᱟ ᱟᱹᱜᱩᱭᱟᱞᱟᱝ," ᱢᱮᱱᱮᱫᱼᱟᱭ᱾ ᱚᱱᱛᱮ ᱤᱧ ᱦᱚᱸᱧ ᱪᱟᱞᱟᱜᱼᱟ, ᱛᱚ ᱟᱡ ᱦᱚᱸᱭ ᱪᱟᱞᱟᱜ ᱠᱟᱱᱟᱭ ᱟᱨ ᱟᱡ ᱫᱚ ᱨᱮᱱᱠᱳᱴ ᱠᱚ ᱦᱚᱨᱚᱜ ᱠᱮᱜᱼᱟ ᱟᱨ ᱤᱧ ᱫᱚ ᱨᱮᱱᱠᱳᱴ ᱫᱚ ᱵᱟᱹᱧ ᱦᱚᱨᱚᱜ ᱟᱠᱟᱫᱼᱟ᱾ ᱛᱚ ᱱᱟᱦᱟᱜ ᱞᱟᱹᱭ ᱛᱚᱨᱟ ᱚᱱᱟ ᱵᱮᱜᱽ ᱞᱤᱧ ᱤᱫᱤᱭᱟ ᱱᱟᱦᱟᱜ ᱟᱨ ᱪᱮᱫ ᱠᱚ ᱦᱟᱛᱟᱣ ᱦᱩᱭᱩᱜ ᱠᱟᱱᱟ ᱱᱟᱦᱟᱜ᱾ ᱟᱨ ᱛᱚ ᱪᱚᱞᱚ, ᱟᱨ ᱵᱷᱟᱹᱵᱤ ᱟᱞᱮ ᱛᱮᱦᱮᱧ ᱢᱟ ᱡᱟᱹᱯᱩᱫ ᱮᱫᱟᱭ ᱛᱚ, ᱮᱱᱠᱷᱟᱱ ᱟᱨ ᱵᱤᱴᱤ ᱛᱟᱹᱞᱤᱧ ᱥᱠᱩᱞ ᱪᱷᱩᱴᱤ ᱜᱮᱭᱟ, ᱮᱱᱠᱷᱟᱱ ᱥᱠᱩᱞ ᱡᱩᱫᱤ ᱪᱷᱩᱴᱤ ᱛᱟᱦᱮᱱᱟ ᱥᱮ ᱩᱱᱟᱹᱜ ᱵᱮᱥᱛᱚ ᱵᱟᱢ ᱛᱟᱦᱮᱱ ᱜᱮᱭᱟ, ᱚᱲᱟᱜ ᱨᱮᱢ ᱛᱟᱦᱮᱱᱟ ᱥᱮ, ᱮᱱᱠᱷᱟᱱ ᱟᱨᱟᱢ ᱥᱮ ᱤᱥᱤᱱ ᱵᱟᱥᱟᱝ ᱟᱨ ᱠᱤᱪᱷᱩ ᱴᱟᱭᱤᱢ ᱦᱚᱸᱢ ᱧᱟᱢ ᱜᱮᱭᱟ᱾ ᱵᱤᱴᱤ ᱛᱟᱹᱞᱤᱧ ᱥᱠᱩᱞ ᱠᱚ ᱛᱟᱦᱮᱱ ᱠᱷᱟᱱ ᱫᱚ ᱩᱱᱟᱹᱜ ᱴᱟᱭᱤᱢ ᱵᱟᱭ ᱧᱟᱢᱚᱜ ᱜᱮᱭᱟ, ᱟᱹᱰᱤ ᱢᱟᱱᱮ ᱦᱚᱨᱚᱵᱚᱨᱚᱜ ᱟᱢ, ᱤᱥᱤᱱ ᱵᱟᱥᱟᱝ ᱢᱮ, ᱥᱠᱩᱞ ᱪᱟᱞᱟᱜ ᱢᱮ, ᱛᱚ ᱟᱹᱰᱤ ᱦᱚᱨᱚᱵᱚᱨᱚ ᱜᱮᱭᱟ᱾ ᱛᱚ ᱚᱱᱟ ᱠᱷᱟᱹᱛᱤᱨ ᱴᱟᱭᱤᱢ ᱠᱚ ᱵᱟᱭ ᱧᱟᱢᱚᱜᱼᱟ᱾ ᱛᱚ ᱛᱮᱦᱮᱧ ᱫᱚ ᱥᱠᱩᱞ ᱵᱟᱹᱠᱤᱱ ᱪᱟᱞᱟᱜ ᱠᱟᱱ ᱠᱷᱟᱹᱛᱤᱨ ᱵᱷᱟᱹᱵᱤ ᱠᱮᱜᱼᱟᱹᱧ ᱛᱮᱦᱮᱧ ᱫᱚ ᱪᱚᱞᱚ ᱠᱟᱹᱴᱤᱡ, ᱮᱠᱞᱟ ᱢᱟᱨᱟᱝ ᱵᱤᱴᱤ ᱦᱚᱸ ᱠᱟᱱ ᱜᱮᱭᱟ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱪᱮᱫ ᱠᱚᱪᱚ ᱦᱮᱱᱰ ᱨᱟᱭᱴᱤᱝ ᱠᱚ ᱚᱞ ᱵᱟᱲᱟ ᱠᱮᱜᱼᱟ, ᱰᱨᱚᱭᱤᱝ ᱵᱟᱲᱟ ᱠᱮᱜᱼᱟᱭ᱾ ᱛᱚ ᱢᱮᱛᱟᱭ ᱠᱟᱹᱱᱟᱹᱧ ᱛᱟᱦᱮᱸ ᱦᱟᱛᱟᱲᱚᱜ ᱢᱮ, ᱤᱧ ᱪᱟᱞᱟᱣ ᱜᱚᱫᱚᱜ ᱟᱹᱧ ᱦᱚᱯᱚᱱ ᱵᱤᱴᱤ ᱥᱟᱞᱟᱜ᱾ ᱛᱚ ᱚᱱᱟ ᱠᱷᱟᱹᱛᱤᱨ ᱱᱚᱜᱼᱚᱭ ᱪᱷᱩᱴᱤ ᱜᱮᱭᱟ, ᱛᱚ ᱛᱮᱦᱮᱧ ᱫᱚ ᱴᱟᱭᱤᱢ ᱧᱟᱢᱚᱜᱼᱟ᱾ ᱛᱚ ᱪᱚᱞᱚ ᱠᱟᱹᱴᱤᱡ ᱛᱮᱦᱮᱧ ᱫᱚ ᱡᱟᱦᱟᱱᱟᱜ ᱜᱮ ᱪᱮᱠᱟ ᱦᱩᱭᱩᱜᱼᱟ᱾ ᱟᱨ ᱢᱮᱱᱮᱫᱼᱟ ᱠᱤᱱ ᱛᱚᱵᱮ ᱡᱤᱞ ᱯᱤᱴᱷᱟᱹ ᱞᱤᱧ ᱢᱮᱱ, ᱡᱟᱹᱯᱩᱫ ᱦᱚᱸ ᱡᱟᱹᱯᱩᱫᱮᱜᱼᱟ ᱥᱮ, ᱟᱨ ᱡᱤᱞ ᱢᱮᱱᱮᱫᱼᱟ ᱠᱤᱱ ᱡᱟᱹᱯᱩᱫ ᱦᱚᱸ ᱡᱟᱹᱯᱩᱫᱮᱜᱼᱟ ᱥᱮ, ᱟᱨ ᱡᱤᱞ ᱯᱤᱴᱷᱟᱹ ᱦᱚᱸ ᱠᱩᱥᱤᱭᱟᱜ ᱜᱮᱭᱟ ᱠᱤᱱ᱾ ᱛᱚ ᱟᱹᱰᱤ ᱫᱤᱱ ᱯᱚᱨᱮ ᱡᱤᱞ ᱯᱤᱴᱷᱟᱹ ᱡᱚᱢ ᱦᱩᱭᱩᱜᱼᱟ ᱱᱟᱦᱟᱜ᱾ ᱛᱚ ᱛᱮᱦᱮᱧ ᱢᱟ ᱢᱚᱱᱮᱭᱮᱫ ᱟᱹᱧ ᱯᱤᱴᱷᱟᱹ ᱟᱠᱚᱣᱟᱹᱧ ᱡᱤᱞ ᱯᱤᱴᱷᱟᱹ᱾ ᱛᱚ ᱵᱤᱴᱤ ᱛᱟᱹᱠᱤᱱ ᱦᱚᱸᱠᱤᱱ ᱠᱩᱥᱤᱭᱟᱜ ᱜᱮᱭᱟ ᱟᱨ ᱤᱧ ᱦᱚᱸᱧ ᱠᱩᱥᱤᱭᱟᱜ ᱜᱮᱭᱟ᱾ ᱡᱤᱞ ᱯᱤᱴᱷᱟᱹ ᱢᱟ ᱡᱚᱛᱚ ᱜᱮᱵᱚᱱ ᱠᱩᱥᱤᱭᱟᱜ ᱜᱮᱭᱟ᱾ ᱛᱚ ᱱᱚᱣᱟ ᱫᱚ ᱵᱟᱝ ᱠᱟᱱᱟ ᱠᱤ ᱯᱟᱨᱟᱵᱽ ᱯᱩᱱᱟᱹᱭ ᱨᱮᱜᱮ ᱡᱤᱞ ᱯᱤᱴᱷᱟᱹᱭᱟᱠᱚ, ᱡᱟᱦᱟᱸ ᱛᱤᱨᱮ ᱡᱚᱢ ᱥᱟᱱᱟᱢᱟ ᱤᱱᱟᱹᱨᱮ ᱯᱤᱴᱷᱟᱹᱭ ᱢᱮ, ᱦᱮᱸ ᱪᱮ᱾ ᱛᱚ ᱡᱩᱫᱤ ᱦᱚᱞᱚᱝ ᱠᱚ ᱛᱟᱦᱮᱱᱟ, ᱡᱤᱞ ᱠᱚ ᱡᱩᱫᱤ ᱠᱤᱨᱤᱧ ᱫᱟᱲᱮ ᱜᱚᱫᱟ ᱵᱚᱱ ᱮᱱᱠᱷᱟᱱ ᱫᱚ ᱯᱤᱴᱷᱟᱹ ᱠᱟᱛᱮ ᱡᱚᱢᱟᱵᱚ, ᱟᱫᱚ ᱪᱮᱫ, ᱦᱮᱸ ᱥᱮ? ᱛᱚ ᱚᱱᱟᱜᱮ ᱱᱟᱦᱟᱜ ᱧᱮᱞ ᱜᱮ ᱱᱟᱦᱟᱜ ᱡᱤᱞ ᱠᱚ ᱵᱟᱠᱷᱟᱱ ᱠᱤᱨᱤᱧ ᱛᱟᱨᱟᱭᱟ ᱱᱟᱦᱟᱜ ᱤᱧ, ᱟᱨ ᱛᱮᱦᱮᱧ ᱫᱚ ᱯᱤᱴᱷᱟᱹ ᱦᱩᱭᱩᱜᱼᱟ ᱱᱟᱦᱟᱜ, ᱡᱤᱞ ᱯᱤᱴᱷᱟᱹ᱾ ᱟᱨ ᱦᱚᱞᱚᱝ ᱠᱚ ᱱᱟᱦᱟᱜ ᱞᱚᱦᱚᱫ ᱴᱷᱤᱠ ᱠᱟᱜᱼᱟ ᱱᱟᱦᱟᱜ᱾ ᱛᱚ ᱪᱚᱞᱚ ᱢᱟ ᱪᱟᱞᱟᱣ ᱞᱮᱱ ᱜᱮᱵᱚᱱ, ᱡᱤᱞ ᱵᱚᱱ ᱦᱟᱛᱟᱣ ᱟᱹᱜᱩᱭᱟ, ᱛᱟᱨᱯᱚᱨᱮ ᱱᱟᱦᱟᱜ ᱵᱚᱱ ᱯᱤᱴᱷᱟᱹᱭᱟ᱾ ᱛᱚ ᱵᱷᱤᱰᱤᱭᱳ ᱨᱮ ᱛᱟᱦᱮᱱ ᱯᱮ ᱛᱟᱵᱚᱱ, ᱦᱮᱸ ᱪᱮ? ᱟᱨ ᱯᱮᱱᱥᱤᱞ ᱵᱟᱹᱪᱩᱜᱼᱟ᱾ ᱛᱚ ᱱᱚᱜᱼᱚᱭ ᱛᱟᱨᱟ ᱪᱟᱛᱚᱢ ᱛᱤᱧ, ᱟᱨ ᱛᱚᱞᱟᱜ ᱛᱤᱧ ᱫᱚ ᱨᱟᱹᱯᱩᱫ ᱟᱠᱟᱱ ᱛᱮ ᱢᱟᱢᱟ ᱛᱟᱹᱠᱤᱱ ᱫᱚ ᱤᱧᱟᱹᱜ ᱨᱟᱵᱟᱨ ᱛᱮᱠᱤᱱ ᱛᱚᱞ ᱟᱠᱟᱜᱼᱟ᱾ ᱛᱚ ᱪᱚᱞᱚ ᱚᱱᱟ ᱪᱟᱛᱚᱢ ᱜᱤᱰᱤ ᱦᱩᱭᱩᱜᱼᱟ᱾ ठीक है ना, विंग्स? विंग्स को बड़ा रखो ना, विंग्स को बड़ा। ये मासे का आने वाला, विशाल। ᱚᱱᱟᱢ ᱤᱭᱟᱹᱭᱟ ᱛᱚ, ᱚᱱᱟ ᱡᱚᱢᱟᱢ ᱛᱚ? ᱵᱤᱴᱤ ᱛᱤᱠᱤᱱ ᱞᱮᱜ ᱯᱤᱥ ᱟᱹᱰᱤ ᱠᱤᱱ ᱠᱩᱥᱤᱭᱟᱜ ᱜᱮᱭᱟ᱾ ᱛᱚ ᱟᱹᱞᱤᱧ ᱠᱤᱨᱤᱧ ᱢᱟᱲᱟᱝ ᱨᱮ ᱢᱤᱫᱴᱤᱡ ᱦᱚᱲᱮ ᱛᱟᱦᱮᱸ ᱠᱟᱱ ᱛᱟᱦᱮᱱᱟ ᱠᱤᱨᱤᱧᱮᱫᱼᱟ, ᱛᱚ ᱩᱱᱤ ᱜᱮ ᱡᱚᱛᱚ ᱞᱮᱜ ᱯᱤᱥ ᱫᱚ ᱤᱫᱤ ᱠᱮᱫᱼᱟ, ᱟᱹᱞᱤᱧ ᱫᱚ ᱵᱟᱹᱞᱤᱧ ᱯᱟᱲᱟᱣ ᱞᱮᱱᱟ᱾ ᱛᱚ ᱢᱚᱴᱟ ᱢᱚᱴᱟ ᱵᱟᱨᱭᱟ ᱡᱤᱞ ᱚᱱᱠᱟᱧ ᱜᱮᱫ ᱦᱚᱪᱚ ᱟᱠᱟᱫᱟ, ᱛᱚ ᱚᱱᱟ ᱜᱮ ᱱᱟᱜ ᱯᱷᱨᱟᱭ ᱠᱟᱹᱱᱟᱹᱧ ᱟᱨ ᱟᱹᱰᱤ ᱠᱤᱱ ᱠᱩᱥᱤᱭᱟᱜ ᱜᱮᱭᱟ᱾ ᱛᱟᱨᱯᱚᱨᱮ ᱱᱟᱦᱟᱜ ᱟᱨ ᱦᱟᱹᱠᱩ ᱠᱚ ᱱᱟᱦᱟᱜ ᱵᱟᱹᱞᱤᱧ ᱧᱟᱢ ᱞᱮᱫ ᱠᱚᱣᱟ, ᱤᱪᱟᱹᱜ ᱦᱟᱹᱠᱩ ᱢᱟ ᱱᱟᱦᱟᱜ ᱵᱟᱨᱭᱟ ᱜᱮ ᱫᱚᱠᱟᱱ ᱛᱟᱦᱮᱸ ᱠᱟᱱᱟ ᱛᱚ, ᱡᱤᱞ ᱦᱟᱹᱠᱩ ᱫᱚᱠᱟᱱ, ᱮᱱᱠᱷᱟᱱ ᱫᱚ ᱚᱱᱟᱨᱮ ᱟᱹᱰᱤ ᱦᱩᱰᱤᱧ ᱦᱩᱰᱤᱧ ᱤᱪᱟᱹᱜ ᱦᱟᱹᱠᱩ ᱛᱟᱦᱮᱸ ᱠᱟᱱᱟ, ᱚᱱᱟ ᱠᱷᱟᱹᱛᱤᱨ ᱤᱪᱟᱹᱜ ᱦᱟᱹᱠᱩ ᱫᱚ ᱵᱟᱹᱧ ᱦᱟᱛᱟᱣ ᱞᱮᱫ ᱠᱚᱣᱟ᱾ ᱟᱨ ᱦᱩᱰᱤᱧ ᱦᱩᱰᱤᱧ ᱜᱮᱭᱟ ᱠᱚ, ᱥᱟᱞᱟ ᱢᱩᱥᱠᱤᱞ, ᱛᱚ ᱚᱱᱟ ᱠᱷᱟᱹᱛᱤᱨ ᱛᱚ ᱪᱮᱫ ᱠᱚᱞᱤᱧ ᱠᱤᱨᱤᱧ ᱟᱠᱟᱫ ᱫᱮᱠᱷᱟᱣ ᱟᱯᱮ ᱠᱟᱹᱱᱟᱹᱧ, ᱦᱮᱸ ᱥᱮ᱾ ᱛᱟᱨᱯᱚᱨᱮ ᱠᱟᱹᱢᱤ ᱠᱚ ᱥᱴᱟᱨᱴ ᱟᱹᱧ, ᱤᱥᱤᱱ ᱵᱟᱥᱟᱝ ᱠᱚ ᱴᱟᱭᱤᱢ ᱦᱚᱸ ᱦᱩᱭ ᱱᱤᱛᱚᱜ 10:30 ᱦᱩᱭᱩᱜ ᱠᱟᱱᱟ᱾ ᱚᱱᱟ ᱵᱤᱥᱠᱩᱴ ᱟᱹᱜᱩ ᱛᱚᱨᱟ ᱦᱩᱭ ᱞᱮᱱ ᱛᱟᱦᱮᱸᱫ 10 ᱴᱟᱠᱟ ᱵᱟᱞᱟ, ᱚᱱᱟᱛᱮ ᱡᱚᱢ ᱧᱚᱜ ᱦᱩᱭᱩᱜ ᱠᱟᱱᱟ, ᱥᱮᱛᱟᱜ ᱠᱷᱚᱱ ᱪᱮᱫ ᱦᱚᱸ ᱡᱚᱢ ᱵᱟᱝ ᱦᱩᱭ ᱟᱠᱟᱱᱟ᱾ ᱛᱚ ᱪᱚᱞᱚ ᱪᱮᱫ ᱠᱚ ᱱᱟᱜ ᱤᱥᱤᱱ ᱦᱩᱭᱩᱜ ᱠᱟᱱᱟ ᱪᱮ, ᱟᱨ ᱯᱤᱴᱷᱟᱹ ᱠᱚ ᱱᱟᱜ ᱯᱤᱴᱷᱟᱹ ᱦᱩᱭᱩᱜᱼᱟ ᱱᱟᱦᱟᱜ, ᱟᱨ ᱦᱟᱯᱮ ᱦᱟᱯᱮ ᱧᱚᱜ ᱵᱚᱱ, ᱦᱟᱯᱮ ᱛᱟᱭᱚᱢ ᱛᱮ᱾ ᱛᱚ ᱟᱨ ᱪᱚᱞᱚ ᱛᱚᱵᱮ ᱤᱥᱤᱱ ᱵᱟᱥᱟᱝ ᱠᱚ ᱥᱴᱟᱨᱴ ᱨᱮ, ᱟᱲᱟᱜ ᱠᱚ ᱡᱟᱸᱜᱩ ᱟᱠᱟᱱᱟ ᱠᱚ, ᱢᱤᱫᱴᱟᱝ ᱢᱤᱫᱴᱟᱝ ᱥᱟᱞᱟ ᱦᱩᱭᱩᱜᱼᱟ ᱱᱟᱦᱟᱜ, ᱟᱨ ᱩᱛᱩ ᱠᱚ ᱜᱮᱫ ᱦᱩᱭᱩᱜᱼᱟ ᱱᱟᱦᱟᱜ᱾ ᱛᱚ ᱪᱚᱞᱚ, ᱠᱟᱹᱢᱤ ᱦᱩᱭᱩᱜᱼᱟ ᱞᱟᱹᱭ ᱢᱮ᱾ ᱱᱚᱜᱼᱚ ᱱᱚᱝᱠᱟᱱᱟᱜ ᱢᱚᱥᱞᱟ ᱠᱚ ᱮᱢ ᱦᱩᱭ ᱟᱠᱟᱱᱟ ᱱᱟᱦᱟᱜ, ᱡᱚᱛᱚ ᱢᱚᱥᱞᱟᱧ ᱢᱮᱥᱟ ᱟᱠᱟᱫᱼᱟ ᱱᱟᱦᱟᱜ᱾ ᱟᱨ ᱱᱚᱰᱮ ᱵᱟᱨᱭᱟ ᱵᱤᱞᱟᱹᱛᱤ, ᱳ ᱥᱚᱨᱤ, ᱛᱚ ᱱᱚᱰᱮ ᱵᱟᱨᱭᱟ ᱵᱤᱞᱟᱹᱛᱤᱧ ᱤᱫᱤ ᱟᱠᱟᱫᱼᱟ ᱱᱟᱦᱟᱜ᱾ ᱛᱚ ᱢᱤᱫᱴᱟᱝ ᱫᱚ ᱱᱟᱦᱟᱜ ᱟᱲᱟᱜ ᱨᱤᱧ ᱮᱢᱟ ᱱᱟᱦᱟᱜ, ᱟᱨ ᱢᱤᱫᱴᱟᱝ ᱫᱚ ᱱᱟᱦᱟᱜ ᱨᱟᱯᱟᱜ ᱤᱭᱟᱹᱧ, ᱟᱨ ᱱᱚᱣᱟ ᱵᱮᱸᱜᱟᱲ ᱨᱟᱯᱟᱜ ᱱᱟᱦᱟᱜ᱾ ᱟᱨ ᱱᱚᱰᱮ ᱱᱟᱦᱟᱜ ᱢᱮᱱᱟᱜᱼᱟ ᱡᱷᱤᱸᱜᱟᱹ, ᱟᱨ ᱡᱷᱤᱸᱜᱟᱹ ᱞᱟᱹᱜᱤᱫ ᱢᱤᱫᱴᱤᱡ ᱦᱟᱯ ᱠᱮᱪᱟᱜ ᱱᱚᱣᱟ ᱴᱚᱢᱮᱴᱳ ᱟᱹᱜᱩ ᱟᱠᱟᱫ ᱟᱹᱧ, ᱱᱚᱣᱟ ᱱᱟᱦᱟᱜ ᱢᱮᱥᱟᱭᱟᱹᱧ᱾ ᱟᱨ ᱱᱚᱛᱮ ᱨᱮ ᱡᱟᱦᱟᱸ ᱦᱚᱞᱚᱝ ᱱᱟᱦᱟᱜ ᱤᱧ ᱞᱚᱦᱚᱫ ᱟᱠᱟᱫ ᱯᱤᱴᱷᱟᱹ ᱞᱟᱹᱜᱤᱫ, ᱞᱟᱛᱟᱨ ᱨᱤᱧ ᱫᱚᱦᱚ ᱟᱠᱟᱫ ᱡᱤᱞ ᱱᱟᱦᱟᱜ, ᱢᱚᱥᱞᱟ ᱠᱚ ᱯᱷᱮᱴᱟᱣ ᱠᱟᱛᱮ᱾ ᱟᱨ ᱱᱚᱜᱼᱚ ᱱᱚᱝᱠᱟᱱᱟᱜ ᱜᱮᱫ ᱦᱩᱭ ᱟᱠᱟᱱᱟ ᱟᱲᱟᱜ ᱠᱚ᱾ ᱛᱚ ᱱᱚᱣᱟ ᱠᱚ ᱩᱛᱩ ᱦᱩᱭᱩᱜᱼᱟ ᱱᱟᱦᱟᱜ᱾ ᱟᱨ ᱪᱚᱞᱚ ᱛᱚᱵᱮ, ᱱᱚᱛᱮ ᱫᱟᱠᱟ ᱦᱚᱸᱧ ᱪᱚᱸᱫᱟ ᱟᱠᱟᱫ ᱱᱟᱦᱟᱜ᱾ ᱛᱚ ᱪᱚᱞᱚ, ᱱᱚᱣᱟ ᱠᱚ ᱤᱥᱤᱱ ᱞᱟᱹᱜᱤᱫ ᱯᱷᱚᱴᱟᱯᱷᱚᱴ ᱥᱮ, ᱦᱮᱸ ᱪᱮ᱾ ᱛᱚ ᱱᱚᱜᱼᱚ ᱱᱚᱝᱠᱟ ᱱᱟᱦᱟᱜ ᱩᱛᱩ ᱦᱩᱭᱱᱟ ᱟᱨᱟᱜ ᱜᱮ, ᱟᱨ ᱱᱚᱣᱟ ᱫᱚ ᱱᱟᱦᱟᱜ ᱤᱥᱤᱱ ᱮᱱᱟ, ᱱᱚᱣᱟ ᱫᱚ ᱩᱪᱟᱹᱲ ᱠᱟᱜᱼᱟ ᱱᱟᱦᱟᱜ ᱤᱧ᱾ ᱥᱩᱱᱩᱢ ᱦᱚᱸ ᱜᱚᱨᱚᱢ ᱮᱱᱟ, ᱟᱨ ᱱᱚᱜᱼᱚᱭ ᱛᱚᱨᱟ ᱡᱷᱤᱸᱜᱟᱹ᱾ ᱟᱨ ᱱᱚᱛᱮ ᱨᱮ ᱛᱚ ᱱᱤᱛᱚᱜ ᱫᱚ ᱡᱤᱞ ᱩᱛᱩ ᱦᱩᱭᱩᱜᱼᱟ, ᱟᱨ ᱚᱱᱟ ᱞᱟᱹᱜᱤᱫ ᱢᱤᱫᱴᱟᱝ ᱯᱮᱸᱭᱟᱡᱽ ᱤᱧ ᱜᱮᱫ ᱟᱠᱟᱫ ᱱᱚᱜᱼᱚᱭ ᱛᱚᱨᱟ᱾ ᱛᱚ ᱱᱚᱜᱼᱚ ᱱᱚᱝᱠᱟ ᱯᱷᱨᱟᱭᱚᱜ ᱠᱟᱱᱟ ᱯᱮᱸᱭᱟᱡᱽ ᱫᱚ ᱱᱟᱦᱟᱜ᱾ ᱟᱨ ᱱᱚᱛᱮ ᱨᱮ ᱡᱟᱦᱟᱸ ᱡᱤᱞ ᱛᱟᱦᱮᱸ ᱞᱮᱱᱟ, ᱰᱷᱟᱠᱚᱱ ᱠᱟᱛᱮ ᱫᱚᱦᱚ ᱦᱩᱭ ᱞᱮᱱᱟ, ᱛᱚ ᱱᱚᱜᱼᱚ ᱱᱚᱝᱠᱟ ᱢᱚᱥᱞᱟ ᱠᱚ ᱢᱮᱥᱟ ᱠᱟᱛᱮ ᱡᱟᱦᱟᱸ ᱞᱮᱠᱟ, ᱛᱚ ᱚᱱᱟ ᱠᱟᱹᱴᱤᱡ ᱵᱨᱟᱣᱩᱱ ᱠᱟᱞᱟᱨ ᱦᱚᱪᱚᱣᱟᱜ ᱵᱚᱱ ᱚᱱᱟ ᱯᱮᱸᱭᱟᱡᱽ, ᱛᱟᱨᱯᱚᱨᱮ ᱡᱤᱞ ᱱᱟᱦᱟᱜ ᱵᱚᱱ ᱮᱢᱟ᱾ ᱟᱨ ᱛᱚ ᱱᱚᱜᱼᱚᱭ ᱛᱚᱨᱟ ᱯᱮᱸᱭᱟᱡᱽ ᱦᱚᱸ ᱵᱨᱟᱣᱩᱱ ᱠᱟᱞᱟᱨ ᱦᱩᱭᱱᱟ, ᱛᱟᱨᱯᱚᱨᱮ ᱡᱤᱞ ᱵᱚᱱ ᱠᱷᱟᱸᱡᱚᱭᱟ᱾ ᱱᱚᱛᱮ ᱨᱮᱫᱚ ᱠᱚ ᱯᱷᱨᱟᱭ ᱦᱩᱭᱩᱜᱼᱟ ᱵᱤᱴᱤ ᱛᱤᱠᱤᱱ ᱞᱟᱹᱜᱤᱫ᱾ ᱟᱨ ᱱᱚᱛᱮ ᱨᱮ ᱡᱤᱞ ᱦᱚᱸ ᱱᱚᱜᱼᱚ ᱱᱚᱝᱠᱟ ᱤᱥᱤᱱ ᱮᱱᱟ᱾ ᱵᱩᱞᱩᱝ ᱠᱚᱧ ᱮᱢ ᱥᱟᱹᱛ ᱟᱠᱟᱫ, ᱡᱚᱛᱚᱣᱟᱜ ᱤᱧ ᱮᱢ ᱦᱩᱭ ᱟᱠᱟᱫ, ᱵᱩᱞᱩᱝ ᱠᱚ ᱡᱚᱛᱚᱣᱟᱜ᱾ ᱛᱚ ᱱᱤᱛᱚᱜ ᱱᱟᱦᱟᱜ ᱵᱚᱱ ᱩᱞᱴᱟᱹᱣ ᱟᱜᱼᱟ ᱵᱚᱱ᱾ ᱣᱟᱣ, ᱨᱚᱸᱜᱚ ᱨᱚᱸᱜᱚ ᱠᱟᱱᱟ᱾ ᱛᱚ ᱱᱚᱜᱼᱚᱭ ᱛᱚᱨᱟ ᱤᱥᱤᱱ ᱵᱟᱥᱟᱝ ᱠᱚ ᱦᱩᱭᱱᱟ ᱟᱨ ᱱᱤᱛᱚᱜ ᱱᱚᱣᱟ ᱫᱚ ᱵᱤᱴᱤ ᱟᱡ ᱵᱟᱦᱟᱜ ᱠᱟᱱᱟ᱾ ᱛᱚ ᱱᱚᱰᱮ ᱛᱟᱭ ᱢᱮᱱᱟᱜᱼᱟ ᱠᱷᱤᱨᱟ ᱟᱨ ᱱᱚᱣᱟ ᱦᱩᱭᱩᱜ ᱠᱟᱱᱟ, ᱱᱚᱣᱟ ᱫᱚ ᱠᱷᱩᱥᱨᱟᱹ ᱟᱲᱟᱜ ᱵᱤᱞᱟᱹᱛᱤ ᱟᱨ ᱱᱚᱰᱮ ᱵᱮᱸᱜᱟᱲ ᱵᱤᱞᱟᱹᱛᱤ ᱨᱟᱯᱟᱜ ᱟᱨ ᱡᱷᱤᱸᱜᱟᱹ ᱟᱨ ᱵᱤᱞᱟᱹᱛᱤ᱾ ᱛᱚ ᱱᱚᱣᱟ ᱫᱚ ᱟᱡ ᱞᱟᱹᱜᱤᱫ᱾ ᱛᱚ ᱦᱚᱯᱚᱱ ᱵᱮᱵᱮᱫ ᱛᱟᱭ ᱱᱚᱜᱼᱚᱭ ᱛᱚᱨᱟ, ᱟᱨ ᱚᱱᱛᱮ ᱢᱟᱨᱟᱝ ᱵᱤᱴᱤ ᱦᱚᱸ ᱡᱚᱢᱮᱜᱼᱟᱭ᱾ ᱟᱨ ᱱᱚᱛᱮ ᱨᱮ ᱤᱧᱟᱹᱜ᱾ ᱠᱷᱤᱨᱟ ᱵᱤᱱ ᱡᱚᱢᱟ? ᱠᱷᱤᱨᱟ ᱵᱟᱝ᱾ ᱭᱮᱥ᱾ ᱱᱮ, ᱤᱫᱤ ᱢᱮ, ᱛᱤᱱᱟᱹᱜ ᱮᱢ ᱡᱚᱢᱮᱜᱼᱟ᱾ ᱤᱧ ᱫᱚ ᱵᱟᱝ ᱡᱚᱢ᱾ ᱟᱢ ᱠᱷᱤᱨᱟ ᱡᱚᱢᱟᱢ? ᱵᱟᱝᱜᱮ᱾ ᱛᱚ ᱪᱚᱞᱚ, ᱡᱚᱢ ᱦᱩᱭ ᱞᱮᱱ ᱜᱮ᱾ ᱛᱚ ᱱᱤᱛᱚᱜ ᱠᱟᱹᱴᱤᱡ ᱪᱟᱞᱟᱣ ᱦᱩᱭᱩᱜ ᱠᱟᱱᱟ ᱟᱹᱜᱩ, ᱪᱮᱫᱟᱜ ᱥᱟᱠᱟᱢ ᱵᱟᱹᱪᱩᱜ ᱟᱹᱱᱤᱡ᱾ ᱛᱚ ᱤᱧ ᱠᱷᱟᱡ ᱵᱷᱟᱹᱵᱤ ᱞᱮᱫ ᱟᱹᱧ ᱯᱤᱴᱷᱟᱹ, ᱢᱟᱱᱮ ᱡᱤᱞ ᱯᱤᱴᱷᱟᱹ ᱚᱱᱟ ᱛᱟᱣᱟ ᱨᱮᱜᱮᱧ ᱥᱚᱨ ᱯᱤᱴᱷᱟᱹ ᱞᱮᱠᱟᱧ ᱯᱤᱴᱷᱟᱹᱭᱟ, ᱢᱟᱱᱮ ᱠᱩᱴᱷᱟᱹ ᱫᱷᱟᱨᱟ ᱥᱤᱯᱤ ᱠᱟᱛᱮ ᱚᱸᱰᱮ ᱜᱤᱧ ᱛᱟᱯᱟᱜᱟ ᱛᱟᱣᱟ ᱨᱮ᱾ ᱛᱚ ᱚᱱᱠᱟ ᱫᱚ ᱩᱱᱟᱹᱜ ᱵᱮᱥ ᱵᱟᱝ ᱜᱟᱱᱚᱜ ᱞᱮᱠᱟᱧ ᱵᱩᱡᱷᱟᱹᱣᱮᱫᱼᱟ ᱯᱟᱞᱮᱱᱚᱜ, ᱛᱚ ᱚᱱᱟ ᱠᱷᱟᱹᱛᱤᱨ ᱵᱷᱟᱹᱵᱤ ᱠᱮᱫ ᱡᱮ ᱥᱟᱠᱟᱢ ᱜᱤᱧ ᱟᱹᱜᱩᱭᱟ᱾ ᱟᱨ ᱥᱟᱜᱣᱟᱱ ᱥᱟᱠᱟᱢᱤᱧ ᱟᱹᱜᱩᱭᱟ ᱱᱟᱦᱟᱜ, ᱛᱚ ᱢᱤᱫ ᱥᱮᱱᱤᱧ ᱪᱟᱞᱟᱜ ᱠᱟᱱ ᱛᱟᱦᱮᱸ, ᱥᱟᱜᱣᱟᱱ ᱫᱟᱨᱮ ᱥᱚᱠᱛᱚ ᱢᱮᱱᱟᱜ ᱜᱮᱭᱟ᱾ ᱛᱚ ᱚᱸᱰᱮ ᱜᱮ ᱱᱟᱦᱟᱜ ᱢᱟᱢᱟ ᱥᱟᱶ ᱤᱧ ᱪᱟᱞᱟᱜ ᱠᱟᱱᱟ᱾ ᱢᱟᱢᱟ ᱦᱚᱸ ᱨᱮᱱᱠᱳᱴ ᱮ ᱦᱚᱨᱚᱜ ᱴᱷᱤᱠ ᱠᱮᱜᱼᱟ᱾ ᱦᱮᱸ? ᱦᱳᱭ ᱛᱚ, ᱧᱮᱞ ᱢᱮ ᱛᱚ, ᱨᱟᱥᱛᱟ ᱫᱷᱟᱨᱮ᱾ ᱛᱚ ᱟᱨ ᱱᱤᱛᱚᱜ ᱫᱟᱜ ᱦᱚᱸᱭ ᱫᱟᱜᱮᱫ ᱜᱮᱭᱟ, ᱛᱚ ᱵᱤᱧ ᱠᱚᱦᱚᱸ ᱛᱟᱦᱮᱸ ᱫᱟᱲᱮᱭᱟᱜᱼᱟ ᱠᱚ᱾ ᱟᱨ ᱯᱩᱨᱟᱹ ᱚᱱᱛᱮ ᱫᱚ ᱵᱩᱨᱩ ᱜᱮᱭᱟ ᱪᱮ, ᱟᱨ ᱪᱚᱞᱚ ᱡᱩᱫᱤ ᱫᱷᱟᱨᱮ ᱫᱷᱟᱨᱮ ᱠᱚᱛᱮ ᱱᱟᱦᱟᱜ ᱛᱟᱦᱮᱱ ᱜᱮ, ᱮᱱᱠᱷᱟᱱ ᱫᱚ ᱱᱟᱦᱟᱜ, ᱦᱳᱭ, ᱪᱟᱛᱚᱢ ᱚᱱᱛᱮᱱᱟᱜ ᱜᱮ, ᱚᱱᱛᱮᱱᱟᱜ ᱜᱮ ᱦᱮᱴᱮᱡ ᱵᱟᱲᱟ ᱠᱟᱛᱮᱧ ᱟᱹᱜᱩᱭᱟ᱾ ᱡᱩᱫᱤ ᱱᱟᱦᱟᱜ ᱞᱤᱧ ᱫᱟᱲᱮᱭᱟᱜ ᱠᱷᱟᱱ, ᱟᱨ ᱩᱱᱟᱹᱜ ᱜᱟᱡᱟᱲ ᱥᱮᱱ ᱫᱚ ᱱᱟᱦᱟᱜ ᱵᱟᱹᱞᱤᱧ ᱵᱚᱞᱚᱜᱼᱟ, ᱪᱮᱫᱟᱜ ᱥᱮ ᱯᱩᱨᱟᱹ ᱜᱮ ᱫᱟᱜ ᱜᱮᱭᱟ ᱱᱤᱛᱚᱜ, ᱟᱨ ᱡᱟᱹᱯᱩᱫ ᱨᱮ ᱜᱟᱡᱟᱲ ᱥᱮᱱ ᱵᱚᱞᱚᱱ ᱱᱟᱦᱟᱜ ᱥᱚᱢᱵᱷᱚᱵ ᱦᱚᱸ ᱵᱟᱝ ᱠᱟᱱᱟ, ᱤᱱᱟᱹᱜ ᱛᱮᱫᱚ ᱱᱟᱦᱟᱜ ᱵᱟᱹᱞᱤᱧ ᱟᱹᱜᱩᱭᱟ᱾ ᱛᱚ ᱪᱟᱞᱟᱣ ᱵᱷᱤᱰᱟᱹᱜ ᱟᱹᱞᱤᱧ ᱧᱮᱞ ᱜᱮ ᱱᱟᱦᱟᱜ᱾ ᱛᱚ ᱨᱮᱱᱠᱳᱴ ᱠᱚ ᱱᱚᱜᱼᱚ ᱱᱚᱝᱠᱟ ᱦᱚᱨᱚᱜ ᱦᱩᱭᱱᱟ ᱱᱟᱦᱟᱜ᱾ ᱟᱨ ᱦᱚᱞᱚᱝ ᱠᱚ ᱱᱤᱛᱚᱜ ᱜᱮ ᱦᱚᱞᱚᱝ ᱠᱮᱜ ᱟᱹᱧ, ᱟᱨ ᱦᱚᱞᱚᱝ ᱠᱟᱛᱮᱧ ᱫᱚᱦᱚ ᱦᱚᱴᱚ ᱟᱠᱟᱫᱼᱟ ᱱᱟᱦᱟᱜ᱾ ᱛᱚ ᱦᱮᱡ ᱠᱟᱛᱮ ᱠᱷᱟᱹᱞᱤ ᱰᱟᱭᱨᱮᱠᱴ ᱯᱤᱴᱷᱟᱹ ᱜᱮ ᱱᱟᱦᱟᱜ ᱯᱤᱴᱷᱟᱹ ᱦᱩᱭᱩᱜᱼᱟ᱾ ᱦᱚᱞᱚᱝ ᱠᱚ ᱦᱚᱞᱚᱝ ᱴᱷᱤᱠ ᱦᱩᱭ ᱟᱠᱟᱫ ᱟᱹᱧ᱾ ᱛᱚ ᱪᱚᱞᱚ ᱢᱟ ᱪᱟᱞᱟᱣ ᱞᱮᱱ ᱜᱮᱞᱤᱧ᱾ ᱡᱚᱛᱚ ᱴᱷᱤᱠ ᱜᱮᱭᱟ᱾ ᱢᱟᱥᱮ ᱫᱟᱜ ᱢᱟ ᱥᱚᱠᱛᱚ ᱯᱮᱨᱮᱡ ᱮᱱ ᱫᱚ ᱜᱚᱴᱟ᱾ ᱜᱚᱴᱟ ᱫᱟᱜ ᱯᱮᱨᱮᱡ ᱟᱠᱟᱱᱟ᱾ ᱛᱚ ᱱᱚᱜᱼᱚᱭ ᱛᱟᱨᱟ ᱦᱮᱡ ᱮᱱᱟᱞᱤᱧ ᱚᱱᱟ ᱡᱟᱭᱜᱟ᱾ ᱪᱟᱛᱚᱢ ᱠᱚ ᱛᱟᱹᱞᱤᱧ᱾ ᱦᱟᱯᱮ ᱤᱭᱟᱹ ᱦᱚᱪᱚᱧ ᱢᱮ᱾ ᱟᱨ ᱱᱚᱜᱼᱚᱭ ᱛᱟᱨᱟ ᱚᱱᱟ ᱫᱟᱨᱮ, ᱚᱱᱟ ᱥᱟᱠᱟᱢ ᱯᱮ ᱫᱷᱚᱨᱟᱣᱮᱫ ᱠᱟᱱᱟ, ᱱᱚᱜᱼᱚᱭ ᱛᱟᱨᱟ, ᱚᱱᱮ ᱰᱷᱟᱞᱠᱟ ᱰᱷᱟᱞᱠᱟ ᱥᱟᱠᱟᱢ, ᱛᱚ ᱚᱱᱟ ᱜᱮ ᱱᱟᱦᱟᱜ ᱤᱫᱤ ᱦᱩᱭᱩᱜᱼᱟ ᱱᱟᱦᱟᱜ, ᱥᱟᱜᱣᱟᱱ ᱥᱟᱠᱟᱢ ᱱᱟᱦᱟᱜ᱾ ᱟᱨ ᱱᱚᱣᱟ ᱩᱱᱟᱹᱜ ᱜᱟᱡᱟᱲ ᱫᱚ ᱵᱟᱹᱪᱩᱜ, ᱚᱱᱟ ᱫᱚ ᱯᱷᱟᱸᱠᱟ ᱫᱷᱟᱨᱟ ᱢᱮᱱᱟᱜᱼᱟ᱾ ᱛᱚ ᱪᱚᱞᱚ, ᱦᱮᱴᱮᱡ ᱞᱮᱜᱮ ᱞᱤᱧ ᱢᱟᱲᱟᱝ᱾ ᱟᱨ ᱱᱩᱭ ᱛᱟᱨᱟ ᱢᱟᱢᱟ, ᱢᱮᱥᱟ ᱢᱮ ᱛᱟᱞᱟᱝ ᱪᱟᱛᱚᱢ ᱠᱚᱜ ᱢᱮ, ᱥᱟᱠᱟᱢᱤᱧ ᱦᱮᱴᱮᱡ ᱞᱮᱜᱮ᱾ ᱪᱟᱛᱚᱢ ᱠᱚᱜ ᱢᱮ, ᱦᱳᱭ᱾ ᱦᱳᱭ᱾ ᱥᱟᱠᱟᱢᱤᱧ ᱦᱮᱴᱮᱡᱟ᱾ ᱛᱚ ᱱᱚᱜᱼᱚᱭ ᱛᱟᱨᱟ ᱥᱟᱠᱟᱢ ᱱᱟᱦᱟᱜ, ᱟᱨ ᱦᱮᱴᱮᱡ ᱞᱮᱜᱮ ᱦᱟᱯᱮ᱾ ᱵᱮᱥ ᱵᱮᱥ ᱥᱟᱠᱟᱢ ᱧᱮᱞ ᱠᱟᱛᱮ᱾ ᱱᱚᱜᱼᱚᱭ ᱛᱚᱨᱟ ᱦᱮᱴᱮᱡ ᱠᱮᱫ ᱞᱤᱧ ᱟᱹᱰᱤ ᱜᱟᱱ᱾ ᱛᱚ ᱱᱚᱜᱼᱚᱭ ᱛᱚᱨᱟ ᱟᱹᱰᱤ ᱜᱟᱱ ᱞᱤᱧ ᱦᱮᱴᱮᱡ ᱠᱮᱜᱼᱟ᱾ ᱛᱚ ᱪᱟᱞᱟᱜ ᱟᱹᱧ ᱵᱟᱭᱨᱮ᱾ 10ᱴᱤ ᱠᱷᱚᱱ ᱦᱚᱸ ᱰᱷᱮᱨ᱾ ᱟᱫᱚ ᱨᱩᱣᱟᱹᱲ ᱟᱹᱞᱤᱧ, ᱵᱚᱛᱚᱨ ᱜᱮ ᱵᱩᱡᱷᱟᱹᱜ ᱠᱟᱱᱟ, ᱯᱩᱨᱟᱹ ᱵᱩᱨᱩ ᱛᱟᱞᱟ ᱞᱤᱧ ᱦᱮᱡ ᱟᱠᱟᱱᱟ᱾ ᱚᱱᱟ ᱦᱟᱱᱛᱮ ᱫᱮᱠᱷᱟᱣ ᱠᱚ ᱵᱩᱨᱩ ᱠᱟᱱᱟ᱾ ᱯᱩᱨᱟᱹ ᱠᱚ ᱯᱩᱨᱟᱹ ᱵᱩᱨᱩ ᱜᱮ ᱢᱮᱱᱟᱜᱼᱟ, ᱵᱩᱨᱩ ᱜᱮ᱾ ᱵᱩᱨᱩ ᱵᱟᱝᱠᱷᱟᱱ ᱪᱮᱫ ᱦᱚᱸ ᱵᱟᱹᱪᱩᱜᱼᱟ᱾ ᱟᱨ ᱫᱟᱨᱮ ᱠᱚ᱾ ᱱᱤᱝᱠᱟᱹ ᱛᱮᱜᱮ ᱛᱟᱦᱮᱸᱫ ᱢᱤᱫᱴᱤᱡ ᱛᱩᱭᱩ ᱦᱮᱡ ᱞᱮᱱᱟ ᱟᱞᱮ ᱚᱲᱟᱜ ᱥᱮᱫ ᱨᱮ᱾ ᱮᱱᱮ ᱱᱚᱛᱮ ᱫᱟᱜ ᱠᱚ ᱵᱷᱚᱨᱟᱣ ᱟᱠᱟᱱᱟ᱾ ᱚᱠᱟ ᱫᱤᱥᱚᱢ ᱪᱮ? अच्छा वाला देख के, जो स्ट्रांग है वही। ᱛᱚ ᱢᱟᱢᱟᱭ ᱦᱮᱴᱮᱡᱮᱜᱼᱟ ᱱᱟᱜ ᱦᱟᱯᱮ, ᱰᱷᱟᱞᱠᱟ ᱰᱷᱟᱞᱠᱟ, ᱟᱨ ᱚᱱᱛᱮ ᱟᱞᱚᱢ ᱪᱟᱞᱟᱜ, ᱜᱟᱡᱟᱲ ᱜᱮ ᱚᱱᱛᱮ ᱠᱚ᱾ ᱫᱮ, ᱫᱮ, ᱮᱢᱟᱹᱧ ᱢᱮ, ᱥᱟᱵ ᱦᱚᱨᱟᱹᱧ ᱫᱮ᱾ ᱟᱨ ᱱᱚᱜᱼᱚ ᱱᱚᱝᱠᱟ ᱵᱩᱨᱩ ᱵᱷᱤᱛᱨᱤ ᱞᱤᱧ ᱦᱮᱡ ᱟᱠᱟᱱᱟ, ᱜᱚᱴᱟ ᱜᱮ ᱵᱩᱨᱩ, ᱯᱩᱨᱟᱹ᱾ ᱱᱚᱜᱼᱚᱭ ᱪᱮᱫ ᱞᱮᱠᱟ ᱫᱟᱜ ᱩᱱᱟᱹᱣ ᱟᱠᱟᱫ, ᱛᱚ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱵᱚᱛᱚᱨ ᱵᱟᱢ ᱵᱩᱡᱷᱟᱹᱣᱮᱫᱼᱟ? ᱪᱚᱞᱚ ᱪᱟᱞᱟᱜ ᱟᱞᱟᱝ, ᱪᱚᱞᱚ᱾ ᱯᱩᱨᱟᱹ ᱡᱚᱝᱜᱚᱞ ᱜᱮᱭᱟ ᱯᱩᱨᱟᱹ᱾ ᱱᱚᱜᱼᱚ ᱱᱟ ᱫᱚ ᱪᱮᱫ ᱫᱟᱨᱮ ᱠᱟᱱᱟ ᱪᱚ? ᱱᱤᱢ ᱫᱟᱨᱮ ᱠᱟᱱᱟ᱾ ᱛᱚ ᱦᱮᱴᱮᱡ ᱦᱩᱭ ᱠᱮᱜᱼᱟ ᱞᱤᱧ᱾ ᱟᱨ ᱱᱤᱛᱚᱜ ᱫᱚ ᱨᱩᱣᱟᱹᱲ ᱟᱹᱞᱤᱧ᱾ ᱟᱨ ᱱᱩᱭ ᱜᱟᱨᱞ ᱢᱟ ᱯᱩᱨᱟᱹ ᱮᱱᱡᱚᱭ ᱥᱟᱱᱟᱭᱮ ᱠᱟᱱᱟ᱾ ᱟᱨ ᱱᱚᱛᱮᱱᱟᱜ ᱡᱟᱭᱜᱟ ᱯᱮ ᱧᱮᱞᱟ, ᱳ ᱢᱟᱭ ᱜᱚᱰ, ᱵᱷᱮᱨᱤ ᱰᱮᱧᱡᱟᱨᱟᱥ᱾ ᱱᱤᱝᱠᱟᱱᱟᱜ ᱡᱟᱭᱜᱟ ᱨᱮᱜᱮ ᱫᱚ ᱮᱱᱡᱚᱭᱟᱜ ᱡᱟᱭᱜᱟ ᱠᱟᱱᱟ᱾ ᱟᱹᱰᱤ ᱵᱚᱛᱚᱨ ᱜᱮ ᱡᱟᱭᱜᱟ ᱧᱮᱞᱚᱜ ᱠᱟᱱᱟ, ᱜᱚᱴᱟ ᱧᱮᱞᱛᱮ ᱵᱩᱨᱩ ᱜᱮ ᱵᱩᱨᱩ ᱫᱚ, ᱵᱩᱨᱩ ᱵᱷᱤᱛᱨᱤ ᱞᱤᱧ ᱦᱮᱡ ᱟᱠᱟᱱᱟ᱾ ᱟᱨ ᱢᱟᱢᱟ ᱫᱚ ᱯᱩᱨᱟᱹ ᱮᱱᱮᱡ ᱥᱮᱨᱮᱧᱮᱜᱼᱟᱭ, ᱢᱟᱱᱮ ᱵᱚᱛᱚᱨ ᱜᱮ ᱵᱟᱭ ᱵᱩᱡᱷᱟᱹᱣᱟ᱾ ᱤᱧ ᱫᱚ ᱫᱚᱢᱮ ᱵᱚᱛᱚᱨᱤᱧ ᱵᱩᱡᱷᱟᱹᱣᱮᱜᱼᱟ᱾ ᱱᱤᱛᱚᱜ ᱫᱚ ᱜᱟᱹᱰᱤ ᱦᱤᱡᱩᱜ ᱠᱟᱱᱟ, ᱥᱚᱠᱛᱚ ᱥᱮᱬᱟ ᱦᱟᱸᱜ, ᱥᱟᱭᱤᱰ ᱟᱠᱚᱣᱟᱞᱤᱧ, ᱟᱫᱚ ᱰᱟᱭᱨᱮᱠᱴ ᱩᱴᱷᱟᱹᱜ ᱟᱹᱞᱤᱧ ᱚᱲᱟᱜ᱾ ᱟᱨᱮ ᱵᱟᱵᱟ ᱨᱮ᱾ ᱵᱩᱨᱩ ᱠᱷᱚᱱ ᱫᱚ ᱨᱩᱣᱟᱹᱲ ᱦᱮᱡ ᱦᱩᱭᱱᱟ᱾ ᱵᱩᱨᱩ ᱫᱚ ᱵᱟᱝ ᱠᱟᱱᱟ, ᱵᱩᱨᱩ ᱞᱮᱠᱟ ᱜᱮᱢ ᱵᱷᱟᱹᱵᱤᱭᱟ᱾ ᱟᱨ ᱮᱵᱟᱨ ᱯᱟᱹᱴᱤᱭᱟᱜ ᱢᱟ ᱵᱟᱹᱧ ᱟᱹᱜᱩ ᱞᱮᱫ ᱫᱚ᱾ ᱛᱚ ᱱᱚᱜᱼᱚᱭ ᱛᱟᱨᱟ ᱥᱟᱠᱟᱢ ᱞᱤᱧ ᱟᱹᱜᱩ ᱠᱮᱜᱼᱟ, ᱱᱩᱱᱟᱹᱜ ᱜᱟᱱ, ᱱᱚᱜᱼᱚᱭ ᱟᱹᱰᱤ ᱜᱟᱱ ᱜᱮᱞᱤᱧ ᱟᱹᱜᱩ ᱠᱮᱜᱼᱟ᱾ ᱟᱨ ᱛᱟᱦᱞᱮ ᱫᱚ ᱰᱟᱭᱨᱮᱠᱴ ᱯᱤᱴᱷᱟᱹ ᱦᱩᱭᱩᱜᱼᱟ᱾ ᱛᱚ ᱟᱹᱰᱤ ᱜᱟᱱ ᱜᱮ ᱦᱮᱴᱮᱡ ᱟᱹᱜᱩ ᱠᱮᱜᱼᱟ ᱞᱤᱧ᱾ ᱛᱚ ᱪᱚᱞᱚ ᱯᱤᱴᱷᱟᱹ ᱞᱟᱹᱜᱤᱫ ᱢᱟᱲᱟᱝ ᱦᱮᱸ ᱥᱮ ᱱᱤᱛᱚᱜ᱾ ᱛᱚ ᱱᱚᱜᱼᱚᱭ ᱛᱟᱨᱟ ᱯᱤᱴᱷᱟᱹ ᱱᱟᱜ ᱵᱮᱱᱟᱣ ᱦᱩᱭᱱᱟ ᱟᱨ ᱠᱷᱟᱸᱡᱚ ᱦᱩᱭ ᱟᱠᱟᱱᱟ ᱢᱤᱫᱴᱟᱜ ᱯᱤᱴᱷᱟᱹ ᱫᱚ ᱱᱟᱜ᱾ ᱛᱚ ᱱᱚᱜᱼᱚ ᱱᱚᱝᱠᱟ ᱱᱟᱦᱟᱜ᱾ ᱛᱚ ᱟᱨ ᱢᱤᱫᱴᱟᱝ ᱱᱟᱦᱟᱜ ᱵᱚᱱ ᱵᱮᱱᱟᱣᱟ ᱱᱟᱦᱟᱜ, ᱚᱱᱟ ᱫᱚ ᱟᱹᱣᱨᱤᱧ ᱵᱮᱱᱟᱣᱟ ᱱᱟᱦᱟᱜ᱾ ᱛᱚ ᱱᱚᱣᱟ ᱢᱟᱲᱟᱝ ᱤᱥᱤᱱ ᱞᱮᱱ ᱜᱮ᱾ ᱛᱚ ᱯᱤᱴᱷᱟᱹ ᱨᱮᱱᱟᱜ ᱪᱮᱫ ᱚᱵᱚᱥᱛᱟ ᱦᱩᱭᱩᱜ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱪᱮᱫᱟᱜ ᱥᱮ ᱫᱟᱜ ᱛᱟᱹᱞᱤᱧ ᱡᱟᱹᱥᱛᱤ ᱟᱠᱟᱱᱟ ᱯᱩᱨᱟᱹ ᱜᱮ᱾ ᱫᱮᱥᱤ ᱢᱟ, ᱫᱮᱥᱤ ᱮᱠ ᱥᱟᱵ ᱢᱮ, ᱢᱟᱢᱟ ᱤᱥᱤᱱ᱾ ᱟᱛᱟᱨᱚᱜ ᱟᱢ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱫᱟᱜ ᱡᱟᱹᱥᱛᱤᱭᱮᱱᱟ ᱚᱱᱮ᱾ ᱛᱚ ᱯᱟᱛᱟ ᱦᱚᱸ ᱵᱟᱝ ᱜᱟᱱᱚᱜ ᱠᱟᱱᱟ᱾ ᱛᱚ ᱧᱮᱞᱚ ᱯᱤᱴᱷᱟᱹ ᱜᱟᱱᱚᱜ ᱠᱟᱱᱟ ᱪᱮ ᱵᱟᱝ᱾ ᱣᱟᱣ! ᱜᱟᱱ ᱟᱠᱟᱱ ᱜᱮᱭᱟ ᱯᱤᱴᱷᱟᱹ ᱫᱚ, ᱟᱹᱰᱤ ᱪᱚᱨᱚᱠ ᱜᱮ ᱱᱚᱜᱼᱚᱭ ᱛᱟᱨᱟ᱾ ᱟᱫᱚ ᱚᱱᱟ ᱠᱚᱫᱚ ᱞᱟᱹᱭ ᱟᱠᱟᱱᱟ᱾ ᱛᱚ ᱪᱚᱞᱚ ᱤᱥᱤᱱ ᱞᱮᱱ ᱜᱮ, ᱴᱮᱥᱴᱤ ᱜᱮ ᱤᱥᱤᱱᱚᱜ ᱠᱟᱱᱟ᱾ ᱛᱚ ᱱᱚᱜᱼᱚᱭ ᱛᱚᱨᱟ ᱯᱤᱴᱷᱟᱹ ᱤᱥᱤᱱ ᱮᱱᱟ᱾ ᱟᱨ ᱱᱩᱜᱼᱩ ᱱᱩᱭ ᱫᱚ ᱦᱩᱭᱩᱜ ᱠᱟᱱᱟ ᱵᱤᱴᱤ ᱟᱡ ᱵᱟ ᱞᱟᱹᱜᱤᱫ, ᱪᱮᱫᱟᱜ ᱥᱮ ᱩᱱᱤ ᱫᱚ ᱡᱤᱞ ᱯᱤᱴᱷᱟᱹ ᱵᱟᱭ ᱡᱚᱢᱟ᱾ ᱛᱚ ᱱᱚᱣᱟ ᱮᱠᱮᱱ ᱡᱤᱞ ᱯᱤᱴᱷᱟᱹ ᱫᱚ ᱵᱟᱹᱧ ᱢᱟᱱᱟ ᱟᱠᱟᱫ, ᱱᱚᱣᱟ ᱜᱮ ᱡᱚᱢ ᱢᱮ᱾ ᱱᱚᱜᱼᱚᱭ ᱛᱚᱨᱟ ᱟᱞᱮ ᱫᱚ ᱡᱤᱞ ᱯᱤᱴᱷᱟᱹ ᱥᱟᱥᱟᱝ ᱜᱮ᱾ ᱛᱚ ᱪᱚᱞᱚ ᱡᱚᱢ ᱵᱤᱱ᱾ ᱱᱚᱜᱼᱚᱭ ᱛᱚᱨᱟ ᱡᱚᱢ ᱵᱟᱲᱟ ᱦᱩᱭᱩᱜ ᱠᱟᱱᱟ ᱟᱨ ᱠᱚ ᱴᱮᱥᱴᱤ ᱵᱮᱱᱟᱣ ᱟᱠᱟᱱᱟ᱾ ᱛᱚ ᱪᱚᱞᱚ ᱡᱚᱢ ᱵᱟᱲᱟ ᱦᱩᱭ ᱞᱮᱱ ᱜᱮ ᱟᱨ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱧᱟᱯᱟᱢᱚᱜᱼᱟ ᱱᱤᱭᱩ ᱵᱞᱚᱜ ᱨᱮ᱾ ᱛᱚ ᱵᱮᱥ ᱨᱮ ᱛᱟᱦᱮᱱ ᱯᱮ, ᱠᱩᱥᱤ ᱨᱮ ᱛᱟᱦᱮᱱ ᱯᱮ᱾ ᱟᱨ ᱢᱟ ᱛᱚᱵᱮ, ᱟᱞᱮ ᱱᱚᱣᱟ ᱯᱤᱴᱷᱟᱹ ᱞᱮ ᱡᱚᱢᱮᱜᱼᱟ᱾ ᱧᱟᱯᱟᱢ ᱵᱚᱱ ᱦᱟᱸᱜ ᱟᱨ ᱱᱚᱣᱟ ᱵᱞᱚᱜ ᱨᱮ᱾ ᱥᱟᱱᱟᱢ